ᱟᱹᱞᱤᱧ ᱫᱚ ᱵᱷᱟᱫᱚᱪᱚᱨᱚᱱ ᱢᱟᱨᱰᱤ, ᱟᱹᱛᱩ ᱫᱚ ᱦᱩᱭᱩᱜ ᱠᱟᱱᱟ ᱤᱪᱟᱹᱜ ᱜᱷᱩᱴᱩ᱾ ᱟᱨ ᱱᱚᱰᱮ ᱡᱟᱦᱟᱸᱭ ᱨᱩᱝᱴᱟᱹ ᱠᱳᱢᱯᱟᱱᱤ ᱟᱹᱜᱩᱭ ᱠᱟᱱᱟᱭ, ᱱᱩᱭ ᱫᱚ ᱱᱟᱦᱟᱜ ᱟᱞᱮ ᱵᱟᱞᱮ ᱦᱮᱡ ᱦᱚᱪᱚ ᱟᱭᱟ᱾ ᱥᱮᱫᱟᱭ ᱦᱟᱯᱲᱟᱢ ᱠᱷᱚᱱ ᱟᱞᱮᱭᱟᱜ ᱚᱛ ᱦᱟᱥᱟ ᱠᱚ ᱫᱚᱦᱚ ᱟᱹᱜᱩ ᱟᱠᱟᱫ ᱞᱮ᱾ ᱥᱮᱫᱟᱭ ᱟᱵᱚ ᱚᱛ ᱦᱟᱥᱟ ᱠᱷᱟᱹᱛᱤᱨ ᱡᱟᱦᱟᱸ ᱜᱮ ᱛᱤᱞᱠᱟᱹ ᱵᱟᱵᱟ ᱛᱟᱠᱚ ᱠᱚ ᱞᱟᱹᱲᱦᱟᱹᱭ ᱞᱮᱫ, ᱱᱚᱣᱟ ᱚᱛ ᱦᱟᱥᱟ ᱞᱟᱹᱜᱤᱫ ᱜᱮ ᱟᱞᱮ ᱚᱱᱠᱟ ᱜᱮᱞᱮ ᱞᱟᱹᱲᱦᱟᱹᱭᱟ᱾ ᱟᱞᱮᱭᱟᱜ ᱢᱟᱭᱟᱝ ᱞᱤᱸᱡᱤᱱᱟ, ᱢᱮᱱᱠᱷᱟᱱ ᱡᱟᱦᱟᱸᱭ ᱫᱩᱥᱢᱟᱱ ᱠᱚ ᱦᱤᱡᱩᱜᱼᱟ, ᱩᱱᱠᱩᱣᱟᱜ ᱢᱟᱭᱟᱝ ᱦᱚᱸ ᱚᱱᱠᱟ ᱞᱮ ᱞᱤᱸᱡᱤᱭᱟ᱾ ᱡᱟᱦᱟᱸ ᱡᱮ ᱥᱩᱨ ᱨᱮ ᱢᱮᱱᱟᱜᱼᱟ ᱜᱩᱲᱤᱭᱟᱹ ᱜᱟᱰᱟ ᱨᱮ, ᱜᱩᱲᱤᱭᱟᱹ ᱜᱟᱰᱟ ᱫᱟᱜ ᱛᱮ ᱡᱟᱦᱟᱸ ᱞᱮᱠᱟ ᱵᱟᱱᱚᱜᱼᱟ, ᱚᱱᱠᱟ ᱜᱮ ᱢᱟᱭᱟᱝ ᱞᱤᱸᱡᱤᱱᱟ᱾ ᱱᱚᱣᱟ ᱚᱛ ᱦᱟᱥᱟ ᱡᱩᱫᱤ ᱡᱟᱦᱟᱸᱭ ᱜᱮ ᱡᱳᱨ ᱡᱚᱵᱚᱨ ᱡᱩᱞᱩᱢᱮ ᱤᱫᱤᱭᱟ ᱟᱞᱮᱭᱟᱜ ᱚᱛ ᱦᱟᱥᱟ, ᱩᱱᱤᱭᱟᱜ ᱠᱚᱲᱟᱢ ᱦᱟᱛᱟᱝ ᱨᱮ ᱱᱚᱝᱠᱟᱱ ᱥᱟᱨ ᱞᱮ ᱛᱩᱧᱟᱭᱟ, ᱡᱟᱦᱟᱸ ᱡᱮ ᱢᱟᱭᱟᱝ ᱜᱮ ᱞᱤᱸᱡᱤᱱᱟ᱾ ᱟᱨ ᱡᱟᱦᱟᱸ ᱛᱤᱥ ᱜᱮ ᱚᱱᱟ ᱩᱭᱦᱟᱹᱨ ᱦᱚᱸ ᱵᱟᱭ ᱦᱮᱡ ᱫᱟᱲᱮᱭᱟᱜᱼᱟ ᱱᱚᱣᱟ ᱚᱛ ᱦᱟᱥᱟ ᱤᱫᱤ ᱞᱟᱹᱜᱤᱫ ᱛᱮ᱾ ᱱᱚᱝᱠᱟ ᱟᱞᱮ ᱡᱩᱢᱤᱫ ᱟᱠᱟᱱᱟᱞᱮ᱾ ᱟᱞᱮᱭᱟᱜ ᱡᱩᱢᱤᱫ ᱨᱟᱹᱯᱩᱫ ᱞᱟᱹᱜᱤᱫ ᱛᱮ ᱡᱟᱦᱟᱸᱭ ᱜᱮ ᱡᱟᱦᱟᱸ ᱛᱤᱱᱟᱹᱜ ᱵᱟᱹᱭᱨᱤ ᱠᱚ ᱛᱤᱸᱜᱩ ᱟᱠᱟᱱ, ᱩᱱᱠᱩ ᱦᱚᱸ ᱚᱱᱠᱟ ᱞᱮ ᱛᱩᱧ ᱦᱟᱨᱟᱲ ᱠᱚᱣᱟ᱾ ᱡᱟᱦᱟᱸ ᱡᱮ ᱥᱮᱫᱟᱭ ᱵᱤᱨ ᱵᱩᱨᱩ ᱥᱮᱸᱫᱽᱨᱟ ᱠᱟᱛᱮ ᱠᱩᱞ ᱵᱟᱱᱟ ᱠᱚ ᱞᱟᱜᱟ ᱫᱟᱲᱮ ᱟᱠᱟᱫ ᱠᱚᱣᱟ ᱟᱵᱚᱨᱮᱱ ᱦᱟᱯᱲᱟᱢ ᱠᱚ, ᱟᱞᱮᱭᱟᱜ ᱩᱱᱠᱩ ᱨᱮᱱ ᱜᱟᱬᱟ ᱠᱟᱱᱟᱞᱮ ᱟᱞᱮ᱾ ᱩᱱᱠᱩᱣᱟᱜ ᱢᱟᱭᱟᱝ ᱦᱟᱛᱟᱝ, ᱟᱞᱮᱭᱟᱜ ᱢᱟᱭᱟᱝ ᱦᱚᱸ ᱟᱞᱮᱭᱟᱜ ᱦᱚᱲᱢᱚ ᱦᱟᱛᱟᱝ ᱨᱮ ᱞᱤᱸᱡᱤᱱ ᱠᱟᱱᱟ᱾ ᱚᱱᱟ ᱢᱟᱭᱟᱝ ᱜᱮ ᱠᱷᱟᱫ ᱠᱷᱟᱫ ᱦᱮᱰᱮᱡᱚᱜ ᱠᱟᱱᱟ᱾ ᱚᱱᱟ ᱦᱮᱰᱮᱡ ᱥᱟᱶ ᱛᱮᱜᱮ ᱡᱟᱦᱟᱸᱭ ᱜᱮ ᱡᱟᱦᱟᱸ ᱛᱤᱱᱟᱹᱜ ᱜᱮ ᱢᱚᱦᱚᱱ ᱢᱟᱹᱡᱷᱤ ᱦᱩᱭᱩᱜ, ᱪᱟᱦᱮ ᱟᱞᱮ ᱡᱟᱦᱟᱸ CM Droupadi Murmu ᱦᱤᱡᱩᱜᱼᱟᱭ, ᱩᱱᱤ ᱦᱚᱸ ᱚᱱᱠᱟ ᱜᱮᱞᱮ ᱛᱩᱧ ᱦᱟᱨᱟᱲ ᱤᱫᱤᱭᱟ᱾ ᱟᱞᱮᱭᱟᱜ ᱚᱛ ᱦᱟᱥᱟ ᱡᱩᱫᱤ ᱤᱫᱤᱭᱟᱭ, ᱟᱨ ᱱᱚᱰᱮ ᱫᱚ ᱛᱤᱥ ᱦᱚᱸ ᱵᱟᱞᱮ ᱤᱫᱤ ᱦᱚᱪᱚ ᱟᱭᱟ᱾ ᱤᱫᱤ ᱟᱠᱟᱫ, ᱡᱚᱴᱮᱫ ᱟᱠᱟᱫ ᱠᱷᱟᱱ ᱜᱮ ᱟᱡᱟᱜ ᱢᱟᱭᱟᱝ ᱞᱤᱸᱡᱤᱱᱟ, ᱟᱞᱮᱭᱟᱜ ᱢᱟᱭᱟᱝ ᱦᱚᱸ ᱞᱤᱸᱡᱤᱱᱟ, ᱜᱩᱲᱤᱭᱟᱹ ᱜᱟᱰᱟ ᱦᱟᱫ ᱦᱟᱫ ᱞᱤᱸᱡᱤᱱᱟ, ᱚᱱᱠᱟ ᱞᱮ ᱞᱤᱸᱡᱤ ᱦᱚᱪᱚᱭᱟ᱾ ᱚᱱᱟ ᱫᱚ ᱟᱞᱮᱭᱟᱜ ᱦᱟᱯᱲᱟᱢ ᱠᱚᱣᱟᱜ ᱢᱟᱭᱟᱝ ᱠᱟᱱᱟ᱾ ᱢᱟᱭᱟᱝ ᱠᱷᱚᱱ ᱜᱮ ᱱᱚᱝᱠᱟᱱ ᱫᱟᱲᱮ ᱦᱤᱡᱩᱜ ᱠᱟᱱᱟ, ᱟᱨ ᱱᱚᱝᱠᱟᱱ ᱫᱟᱲᱮ ᱛᱮᱜᱮ ᱱᱚᱣᱟ ᱚᱛ ᱦᱟᱥᱟ ᱫᱷᱟᱹᱨᱛᱤ ᱫᱷᱩᱲᱤ ᱥᱟᱥᱚᱱ ᱟᱹᱜᱩ ᱟᱠᱟᱱᱟ᱾ ᱚᱱᱠᱟ ᱜᱮ ᱟᱞᱮ ᱥᱮᱫᱟᱭ ᱞᱮᱠᱟ ᱞᱮ ᱥᱟᱥᱚᱱ ᱟᱹᱜᱩᱭᱟ᱾ ᱟᱨ ᱵᱤᱨ ᱵᱩᱨᱩ ᱡᱟᱦᱟᱸ ᱞᱮᱠᱟ ᱞᱮ ᱠᱩᱞ ᱵᱟᱱᱟ ᱞᱮ ᱞᱟᱜᱟ ᱞᱮᱫ ᱠᱚᱣᱟ, ᱱᱤᱛᱚᱝ ᱜᱮ ᱟᱞᱮ ᱦᱚᱸ ᱱᱚᱝᱠᱟ ᱱᱩᱠᱩ ᱟᱞᱮ ᱨᱮᱱ ᱚᱛᱛᱟᱪᱟᱨᱤ ᱡᱟᱦᱟᱸᱭ ᱠᱚ ᱦᱤᱡᱩᱜ ᱠᱟᱱᱟ, ᱚᱱᱠᱟ ᱞᱮ ᱞᱟᱜᱟ ᱨᱩᱣᱟᱹᱲ ᱠᱚᱣᱟ᱾ ᱟᱞᱮ ᱱᱚᱝᱠᱟ ᱜᱮ ᱥᱚᱯᱚᱛ ᱢᱮᱱᱟᱜᱼᱟ, ᱱᱚᱣᱟ ᱫᱷᱟᱹᱨᱛᱤ ᱠᱷᱚᱱ ᱟᱞᱮ ᱥᱚᱯᱚᱛ ᱜᱨᱚᱦᱚᱱ ᱟᱠᱟᱫ ᱞᱮ, ᱫᱷᱟᱹᱨᱛᱤ ᱢᱟᱹᱴᱤ ᱱᱚᱣᱟ ᱵᱷᱤᱴᱟ ᱢᱟᱹᱴᱤ ᱠᱷᱚᱱ ᱵᱟᱞᱮ ᱥᱟᱦᱟᱜᱼᱟ ᱟᱨ ᱵᱟᱞᱮ ᱦᱮᱡ ᱦᱚᱪᱚ ᱟᱠᱚᱣᱟ᱾ ᱱᱚᱣᱟ ᱜᱮ ᱟᱞᱮ ᱚᱱᱛᱤᱢ ᱟᱨ ᱤᱭᱟᱹ ᱠᱟᱱᱟ, ᱱᱤᱨᱱᱚᱭ ᱠᱟᱱᱟ᱾ ᱟᱨ ᱱᱚᱣᱟ ᱦᱟᱥᱟ ᱨᱮ ᱪᱤᱞᱤ ᱦᱚᱸ ᱵᱟᱞᱮ ᱦᱮᱡ ᱦᱚᱪᱚ ᱟᱠᱚᱣᱟ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮᱠᱚ ᱦᱤᱡᱩᱜ, ᱡᱚᱛᱚ ᱞᱮ ᱞᱟᱜᱟ ᱥᱟᱢᱴᱟᱣ ᱠᱚᱣᱟ, ᱛᱩᱧ ᱦᱟᱨᱟᱲ ᱠᱚᱣᱟᱞᱮ᱾ ᱯᱟᱹᱪᱷᱞᱟᱹ ᱜᱮ ᱵᱟᱞᱮ ᱯᱟᱹᱪᱷᱞᱟᱹᱜᱼᱟ᱾ ᱟᱨ ᱱᱚᱣᱟ ᱜᱮ ᱛᱟᱞᱮ ᱟᱞᱮ ᱚᱱᱛᱤᱢ ᱱᱤᱨᱱᱚᱭ ᱠᱟᱱᱟ᱾ ᱜᱩᱡᱩᱜ ᱟᱞᱮ ᱵᱟᱝ, ᱟᱨᱦᱚᱸ ᱞᱮ ᱜᱚᱡ ᱛᱟᱨᱟ ᱠᱚᱜᱮᱭᱟ᱾ ᱜᱩᱡᱩᱜ ᱨᱮᱦᱚᱸ ᱞᱮ ᱜᱚᱡ ᱛᱟᱨᱟ ᱠᱚᱣᱟᱞᱮ ᱟᱠᱚ ᱦᱚᱸ᱾ ᱱᱚᱣᱟ ᱫᱷᱟᱹᱨᱛᱤ ᱫᱷᱩᱲᱤ ᱟᱡ ᱦᱚᱸ ᱵᱟᱭ ᱛᱟᱦᱮᱱᱟ, ᱪᱮ ᱟᱞᱮ ᱦᱚᱸ ᱵᱟᱞᱮ ᱛᱟᱦᱮᱱᱟ᱾ ᱟᱨ ᱛᱟᱦᱮᱱ ᱠᱷᱟᱱ ᱞᱮ, ᱟᱞᱮ ᱦᱚᱸᱞᱮ ᱛᱟᱦᱮᱱᱟ, ᱟᱡ ᱦᱚᱸᱭ ᱛᱟᱦᱮᱱᱟ᱾ ᱴᱩᱰᱩ ᱠᱟᱹᱱᱟᱹᱧ, ᱱᱚᱣᱟ ᱟᱹᱛᱩ ᱨᱤᱱᱤᱡ ᱦᱚᱯᱚᱱ ᱮᱨᱟ ᱠᱟᱹᱱᱟᱹᱧ, ᱱᱚᱰᱮ ᱢᱤᱱᱟᱹᱧᱟ᱾ ᱟᱨ ᱟᱞᱮ ᱫᱚ ᱨᱩᱱᱴᱟᱹ ᱠᱳᱢᱯᱟᱱᱤ ᱫᱚ ᱵᱟᱞᱮ ᱟᱲᱟᱜ ᱟᱭᱟ᱾ ᱪᱮᱫ ᱞᱮᱠᱟᱨᱮ ᱥᱴᱮᱰᱤᱭᱟᱢ ᱡᱮᱛᱮ ᱵᱮᱲᱮ ᱵᱮᱱᱟᱣ ᱠᱮᱜᱼᱟᱭ, ᱦᱚᱨᱮ ᱟᱲᱟᱜ ᱟᱞᱮᱭᱟ ᱢᱮᱱᱛᱮ ᱢᱮᱱ ᱞᱮᱜᱼᱟᱭ, ᱱᱤᱛᱚᱜ ᱞᱚᱥᱚᱫ ᱨᱮᱞᱮ ᱛᱟᱲᱟᱢ ᱦᱚᱸ ᱵᱟᱞᱮ ᱫᱟᱲᱮᱭᱟᱜ ᱠᱟᱱᱟ, ᱪᱮ ᱵᱟᱹᱫᱽ ᱵᱟᱹᱭᱦᱟᱹᱲ ᱦᱚᱸ ᱵᱟᱞᱮ ᱥᱮᱱ ᱫᱟᱲᱮᱭᱟᱜ ᱠᱟᱱᱟ᱾ ᱟᱨ ᱱᱤᱛᱚᱜ ᱡᱩᱫᱤ ᱨᱩᱱᱴᱟᱹ ᱞᱮ ᱟᱲᱟᱜ ᱟᱭᱟ, ᱚᱛ ᱦᱟᱥᱟ ᱦᱚᱸ ᱵᱟᱞᱮ ᱪᱟᱥ ᱠᱮᱭᱟ, ᱪᱮ ᱜᱤᱫᱽᱨᱟᱹ ᱯᱤᱫᱽᱨᱟᱹ ᱦᱚᱸ ᱟᱞᱮ ᱫᱚ ᱪᱟᱹᱠᱨᱤ ᱫᱚ ᱵᱟᱭ ᱮᱢᱟ ᱞᱮᱭᱟ᱾ ᱟᱞᱮ ᱫᱚ ᱱᱟᱦᱟᱜ ᱦᱤᱨᱠᱷᱟᱹ ᱜᱮ ᱧᱮᱞ ᱞᱮᱭᱟᱭ᱾ ᱤᱱ ᱡᱚᱦᱚᱜ ᱫᱚ ᱱᱟᱦᱟᱜ ᱟᱹᱰᱤ ᱜᱮ ᱪᱷᱟᱹᱛᱤᱠ ᱯᱟᱴᱚᱠ ᱠᱚ ᱦᱤᱡᱩᱜᱼᱟ, ᱟᱞᱮ ᱠᱷᱚᱱ ᱟᱹᱰᱤ ᱢᱟᱨᱟᱝ ᱢᱟᱨᱟᱝ ᱦᱚᱲ᱾ ᱟᱞᱮ ᱫᱚ ᱱᱚᱣᱟ ᱚᱛ ᱦᱟᱥᱟ ᱨᱮᱜᱮ ᱞᱮ ᱟᱹᱥᱩᱞᱚᱜ ᱠᱟᱱᱟ, ᱡᱟᱦᱟᱸ ᱞᱮᱠᱟ ᱢᱮᱱᱟᱜ ᱞᱮᱭᱟ ᱚᱱᱠᱟ ᱜᱮᱞᱮ ᱛᱟᱦᱮᱱᱟ᱾ ᱟᱞᱮ ᱫᱚ ᱱᱚᱰᱮ ᱠᱷᱚᱱ ᱫᱚ ᱵᱟᱞᱮ ᱥᱟᱦᱟᱜᱼᱟ᱾ ᱟᱨ ᱡᱩᱫᱤ ᱡᱚᱵᱚᱨ ᱡᱩᱥᱴᱤ ᱞᱮᱠᱷᱟᱱ ᱫᱚ ᱟᱞᱮ ᱫᱚ ᱦᱚᱴᱚᱜ ᱠᱷᱟᱹᱰᱤᱡᱚᱜ ᱨᱮᱦᱚᱸ, ᱢᱟᱭᱟᱝ ᱞᱤᱸᱡᱤ ᱨᱮᱦᱚᱸ ᱟᱞᱮ ᱫᱚ ᱵᱟᱞᱮ ᱥᱟᱦᱟᱜᱼᱟ᱾ ᱞᱟᱹᱲᱦᱟᱹᱭ ᱜᱮᱭᱟᱞᱮ᱾ ᱟᱞᱮ ᱨᱮᱱ ᱜᱤᱫᱽᱨᱟᱹ ᱯᱤᱫᱽᱨᱟᱹ ᱫᱚ ᱱᱚᱣᱟ ᱚᱛ ᱦᱟᱥᱟ ᱨᱮᱜᱮ ᱠᱚ ᱟᱹᱥᱩᱞᱚᱜᱼᱟ, ᱱᱚᱣᱟ ᱰᱤ ᱵᱟᱲᱜᱮ ᱨᱮᱜᱮ ᱠᱚ ᱛᱟᱦᱮᱱᱟ, ᱱᱤᱭᱟᱹ ᱨᱮᱜᱮ ᱠᱚ ᱴᱷᱤᱠ ᱜᱮᱭᱟ᱾ ᱟᱨ ᱠᱟᱹᱨᱠᱷᱟᱱᱟ ᱞᱮ ᱟᱲᱟᱜᱟ, ᱟᱞᱮ ᱫᱚ ᱵᱮᱢᱟᱨ ᱥᱟᱦᱟᱨ ᱫᱚ ᱵᱟᱞᱮ ᱟᱲᱟᱜᱟ᱾ ᱤᱧᱟᱹᱜ ᱫᱚ ᱴᱷᱟᱹᱣᱠᱟᱹ ᱠᱟᱛᱷᱟ᱾ ᱧᱩᱛᱩᱢ ᱫᱚ ᱦᱩᱭᱩᱜ ᱠᱟᱱᱟ ᱥᱟᱠᱨᱚ ᱢᱩᱨᱢᱩ᱾ ᱟᱹᱛᱩ ᱛᱟᱞᱮ ᱠᱟᱱᱴᱟᱵᱩᱱᱤ᱾ ᱮᱱᱠᱷᱟᱱ ᱱᱚᱰᱮ ᱨᱩᱱᱴᱟ ᱠᱳᱢᱯᱟᱱᱤ ᱦᱤᱡᱩᱜ ᱠᱟᱱᱟ, ᱨᱩᱱᱴᱟ ᱠᱳᱢᱯᱟᱱᱤ ᱫᱚ ᱵᱟᱞᱮ ᱵᱚᱞᱚ ᱦᱚᱪᱚᱭᱟ ᱡᱟᱦᱟᱸ ᱛᱤᱱᱟᱹᱜ ᱨᱮᱦᱚᱸ᱾ ᱢᱳᱦᱚᱱ ᱢᱟᱹᱡᱷᱤ ᱡᱟᱦᱟᱸ ᱜᱮ ᱱᱚᱰᱮ ᱟᱞᱮ ᱴᱷᱮᱱᱮ ᱞᱟᱜᱟᱣ ᱟᱠᱟᱱᱟ, ᱢᱩᱞ ᱩᱨᱩᱫ ᱮᱭᱟ ᱱᱟᱦᱟᱜ᱾ ᱨᱟᱹᱜᱤᱜ ᱠᱟᱱᱟᱞᱮ, ᱚᱱᱠᱟ ᱨᱟᱹᱜᱤ ᱞᱮ ᱵᱩᱡᱷᱟᱹᱣᱮᱫᱼᱟ᱾ ᱟᱨ ᱟᱞᱮᱭᱟᱜ ᱡᱚᱛᱚᱣᱟᱜ ᱛᱟᱞᱮ ᱢᱟᱱᱮ ᱤᱭᱟᱹ ᱩᱛᱟᱹᱨᱚᱜᱼᱟ᱾ ᱡᱚᱛᱚᱣᱟᱜ ᱛᱟᱞᱮ ᱤᱫᱤ ᱪᱟᱵᱟᱭᱟᱭ᱾ ᱦᱳᱭ, ᱡᱟᱦᱟᱸ ᱞᱮᱠᱟ ᱥᱴᱮᱰᱤᱭᱟᱢ ᱨᱮ ᱱᱤᱛᱚᱜ ᱦᱚᱨ, ᱢᱟᱱᱮ ᱵᱟᱹᱫᱽ ᱵᱟᱹᱭᱦᱟᱹᱲ ᱵᱟᱞᱮ ᱪᱟᱞᱟᱣ ᱫᱟᱲᱮᱭᱟᱜ ᱠᱟᱱᱟ, ᱚᱱᱮ ᱚᱱᱠᱟ ᱜᱮ ᱟᱞᱮ ᱦᱚᱸ ᱢᱟᱱᱮ ᱞᱟᱜᱟ ᱞᱮᱭᱟᱭ᱾ ᱮᱱᱠᱷᱟᱱ ᱞᱮ ᱜᱷᱮᱸᱴ ᱢᱚᱴᱨᱟ ᱥᱟᱵ ᱠᱟᱛᱮ ᱜᱤᱫᱽᱨᱟᱹ ᱦᱚᱸ ᱦᱚᱵᱚᱨ ᱟᱛᱮ ᱚᱠᱟ ᱥᱮᱫ ᱞᱮ ᱪᱟᱞᱟᱜᱼᱟ? ᱟᱞᱮ ᱫᱚ ᱦᱟᱥᱟ ᱞᱟ ᱠᱟᱛᱮ ᱟᱨ ᱱᱟᱞᱦᱟ ᱛᱩᱢᱟᱹᱞ ᱟᱛᱮ ᱵᱟᱡᱟᱨ ᱨᱮ ᱠᱟᱹᱢᱤ ᱟᱛᱮ ᱟᱞᱮ ᱫᱚᱞᱮ ᱟᱹᱥᱩᱞᱚᱜᱼᱟ᱾ ᱟᱨ ᱱᱚᱰᱮ ᱜᱮᱞᱮ ᱛᱟᱦᱮᱱᱟ᱾ ᱟᱞᱮ ᱵᱩᱥᱩᱵ ᱚᱲᱟᱜ ᱛᱟᱭ ᱟᱨ ᱠᱩᱢᱵᱟᱹ ᱚᱲᱟᱜ ᱛᱟᱭ, ᱡᱟᱦᱟᱸ ᱚᱲᱟᱜ ᱛᱟᱭ, ᱟᱞᱮ ᱫᱚ ᱱᱚᱰᱮ ᱜᱮᱞᱮ ᱛᱟᱦᱮᱱᱟ᱾ ᱟᱞᱮᱭᱟᱜ ᱚᱛ ᱦᱟᱥᱟ ᱵᱟᱹᱜᱤ ᱠᱟᱛᱮ ᱫᱚ ᱵᱟᱞᱮ ᱪᱟᱞᱟᱜᱼᱟ᱾ ᱡᱚᱵᱚᱨ ᱡᱩᱥᱴᱤ ᱞᱮᱠᱷᱟᱱᱮ ᱟᱞᱮ ᱫᱚᱞᱮ ᱞᱟᱹᱲᱦᱟᱹᱭ ᱜᱮᱭᱟ᱾ ᱟᱨ ᱴᱟᱠᱟ ᱯᱩᱭᱥᱟᱹ ᱠᱚ ᱞᱟᱠᱷ ᱞᱟᱠᱷ ᱴᱟᱠᱟ ᱠᱚ ᱮᱢᱟ ᱯᱮᱭᱟ? ᱞᱟᱠᱷ ᱞᱟᱠᱷ ᱴᱟᱠᱟ ᱠᱚᱦᱚᱸ ᱞᱮ ᱵᱟᱝᱟ ᱟᱞᱮ ᱫᱚ᱾ ᱟᱞᱮ ᱫᱚ ᱦᱟᱥᱟ ᱞᱮ ᱞᱟᱭᱟ ᱟᱨ ᱞᱮ ᱟᱹᱥᱩᱞᱚᱜᱼᱟ ᱟᱞᱮ ᱫᱚ᱾ ᱚᱲᱟᱜ ᱡᱟᱠ ᱪᱟᱹᱠᱨᱤ ᱠᱚ ᱮᱢᱟ ᱯᱮᱭᱟ? ᱚᱲᱟᱜ ᱡᱟᱠ ᱟᱞᱮ ᱪᱟᱹᱠᱨᱤ ᱦᱚᱸᱞᱮ ᱵᱟᱝᱟ, ᱪᱟᱹᱠᱨᱤ ᱦᱚᱸᱞᱮ ᱵᱟᱝᱟ, ᱱᱩᱠᱨᱤ ᱦᱚᱸᱞᱮ ᱵᱟᱝᱟ, ᱪᱮᱫ ᱦᱚᱸᱞᱮ ᱵᱟᱝᱟ᱾ ᱟᱞᱮ ᱫᱚ ᱵᱤᱱᱟᱹ ᱪᱟᱹᱠᱨᱤ ᱛᱮᱜᱮ ᱞᱮ ᱟᱹᱥᱩᱞᱚᱜᱼᱟ᱾ ᱮ ᱵᱷᱚᱜᱚᱵᱟᱱ, ᱪᱤᱞᱤᱢ ᱟᱹᱜᱩ ᱠᱮᱫᱮᱭᱟ ᱱᱚᱰᱮ ᱫᱚ ᱟᱞᱮ ᱴᱷᱮᱱ ᱫᱚ? ᱟᱞᱮ ᱢᱟ ᱡᱚᱛᱚ ᱞᱟᱜᱟ ᱛᱩᱞᱤ ᱫᱚ, ᱟᱞᱮ ᱫᱚ ᱜᱤᱫᱽᱨᱟᱹ ᱯᱤᱫᱽᱨᱟᱹ ᱦᱚᱵᱚᱨ ᱛᱮ ᱚᱠᱟ ᱛᱮᱞᱮ ᱪᱟᱞᱟᱜᱼᱟ ᱵᱷᱚᱜᱚᱵᱟᱱ? ᱮ ᱵᱷᱚᱜᱚᱵᱟᱱ, ᱟᱞᱮ ᱫᱚ ᱫᱩᱠ ᱟᱞᱮ ᱢᱮ, ᱵᱟᱧᱪᱟᱣ ᱠᱟᱞᱮ ᱢᱮ ᱵᱷᱚᱜᱚᱵᱟᱱ᱾ ᱨᱩᱱᱴᱟ ᱠᱳᱢᱯᱟᱱᱤ ᱫᱚ ᱟᱞᱚᱭ ᱦᱮᱡ ᱫᱟᱲᱮᱭᱟᱜ ᱢᱟ ᱵᱷᱚᱜᱚᱵᱟᱱ᱾ ᱱᱩᱭ ᱢᱳᱦᱚᱱ ᱢᱟᱹᱡᱷᱤ ᱡᱟᱦᱟᱸ ᱟᱞᱮ ᱴᱷᱮᱱᱮ ᱞᱟᱜᱟᱣ ᱠᱟᱱᱟ ᱪᱮ, ᱟᱞᱮ ᱤᱫᱤ ᱵᱟᱞᱮ ᱤᱫᱤ ᱞᱮᱢᱟ, ᱟᱞᱮ ᱟᱡ ᱴᱷᱮᱱ ᱞᱮ ᱡᱟᱶᱟᱭᱚᱜᱼᱟ ᱵᱚᱨᱚᱝ ᱪᱚ, ᱮᱱ ᱨᱮᱦᱚᱸ ᱱᱚᱣᱟ ᱫᱚ ᱵᱟᱞᱮ ᱮᱢᱟᱭᱟ ᱟᱨ ᱵᱟᱞᱮ ᱟᱲᱟᱜᱟ᱾ ᱟᱞᱮ ᱫᱚ ᱵᱟᱞᱮ ᱟᱲᱟᱜᱟ, ᱜᱚᱡ ᱩᱛᱟᱹᱨᱮᱭᱟᱞᱮ ᱡᱟᱦᱟᱸ ᱜᱮ᱾ ᱡᱚᱦᱟᱨ ᱜᱮ, ᱤᱧᱟᱹᱜ ᱧᱩᱛᱩᱢ ᱯᱟᱹᱯᱩ ᱢᱩᱨᱢᱩ᱾ ᱟᱫᱚ ᱛᱮᱦᱮᱧ ᱜᱟᱯᱟ ᱢᱟ ᱱᱟᱦᱟᱜ ᱢᱮᱱᱟᱜᱼᱟ ᱯᱚᱞᱞᱤ ᱥᱚᱵᱷᱟ ᱱᱟᱦᱟᱜ᱾ ᱟᱫᱚ ᱱᱚᱰᱮ ᱨᱩᱱᱴᱟ ᱢᱟᱭᱤᱱᱥ ᱦᱤᱡᱩᱜ ᱨᱮᱱᱟᱜ ᱮ ᱪᱮᱥᱴᱟᱭᱮᱫᱼᱟ, ᱠᱤᱱᱛᱩ ᱟᱞᱮ ᱫᱚ ᱱᱟᱦᱟᱜ ᱡᱟᱦᱟᱸ ᱱᱚᱛᱮ ᱱᱟᱦᱟᱜ ᱟᱞᱮ ᱡᱟᱦᱟᱸ ᱟᱞᱮ ᱯᱟᱦᱴᱟ ᱥᱮᱫ ᱠᱷᱚᱱ ᱫᱚ ᱱᱟᱦᱟᱜ ᱨᱩᱱᱴᱟ ᱠᱳᱢᱯᱟᱱᱤ ᱫᱚ ᱱᱟᱦᱟᱜ ᱵᱟᱞᱮ ᱟᱲᱟᱜᱟ᱾ ᱪᱤᱠᱟᱹᱛᱮ ᱨᱩᱱᱴᱟ ᱠᱳᱢᱯᱟᱱᱤ ᱢᱟᱭᱤᱱᱥ ᱡᱩᱫᱤ ᱱᱤᱛᱚᱜ ᱱᱚᱰᱮ ᱵᱟᱹᱭᱥᱟᱹᱣ ᱞᱮᱱᱠᱷᱟᱱ ᱟᱵᱚᱣᱟᱜ ᱱᱚᱣᱟ ᱥᱟᱭ ᱯᱩᱥᱤ ᱨᱮ ᱡᱟᱦᱟᱸ ᱛᱤᱱᱟᱹᱜ ᱪᱟᱥᱚᱜᱚᱜ ᱠᱟᱱᱟ, ᱚᱱᱟ ᱪᱟᱥ ᱪᱮᱛᱟᱱ ᱨᱮ ᱡᱚᱛᱚ ᱫᱷᱩᱲᱤ ᱞᱟᱴᱷᱟᱜᱼᱟ ᱟᱨ ᱚᱱᱟ ᱡᱤᱱᱤᱥ ᱟᱵᱚ ᱵᱟᱵᱚᱱ ᱡᱚᱢ ᱫᱟᱲᱮᱭᱟᱜᱼᱟ᱾ ᱟᱨ ᱟᱵᱚ ᱟᱹᱫᱤᱵᱟᱹᱥᱤ ᱮᱨᱤᱭᱟ ᱨᱮᱫᱚ ᱨᱩᱱᱴᱟ ᱠᱳᱢᱯᱟᱱᱤ ᱫᱚ ᱵᱟᱭ ᱵᱮᱱᱟᱣ ᱫᱟᱲᱮᱭᱟᱜᱼᱟ᱾ ᱟᱨ ᱡᱟᱦᱟᱸ ᱡᱩᱫᱤ ᱪᱮᱥᱴᱟᱭᱟ, ᱡᱩᱫᱤ ᱟᱵᱚ ᱡᱟᱦᱟᱸ ᱢᱟᱲᱟᱝ ᱠᱚ ᱞᱟᱹᱲᱦᱟᱹᱭ ᱞᱟᱜᱼᱟ ᱵᱟᱵᱟ ᱛᱤᱞᱠᱟᱹ ᱢᱟᱹᱡᱷᱤ, ᱢᱩᱪᱟᱹᱫ ᱞᱟᱹᱲᱦᱟᱹᱭ ᱫᱚ ᱛᱟᱵᱚᱱ ᱵᱟᱵᱟ ᱛᱤᱞᱠᱟᱹ ᱢᱟᱹᱡᱷᱤ ᱞᱮᱠᱟ ᱞᱟᱹᱲᱦᱟᱹᱭ ᱯᱟᱲᱟᱜᱼᱟ᱾ ᱡᱩᱫᱤ ᱠᱟᱜᱚᱡᱽ ᱠᱚᱞᱚᱢ ᱛᱮ ᱨᱮᱦᱚᱸ ᱡᱩᱫᱤ ᱥᱚᱨᱠᱟᱨ ᱵᱟᱭ ᱢᱟᱱᱟᱣᱟ, ᱢᱩᱪᱟᱹᱫ ᱨᱮᱫᱚ ᱵᱟᱵᱟ ᱛᱤᱞᱠᱟᱹ ᱢᱟᱹᱡᱷᱤ ᱞᱮᱠᱟ ᱞᱟᱹᱲᱦᱟᱹᱭ ᱯᱟᱲᱟᱜᱼᱟ᱾ ᱩᱱᱠᱩ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ ᱛᱮᱠᱚ ᱞᱮᱠᱟ ᱟᱠᱚ ᱦᱚᱸᱵᱚᱱ ᱜᱚᱡ ᱠᱚᱣᱟ ᱟᱨ ᱟᱵᱚ ᱦᱚᱸᱠᱚ ᱜᱚᱡ ᱵᱚᱱᱟ ᱢᱮᱱᱛᱮ ᱟᱵᱚᱣᱟᱜ ᱢᱩᱪᱟᱹᱫ ᱟᱨᱫᱟᱥ ᱛᱟᱦᱮᱱᱟ᱾ ᱨᱩᱱᱴᱟ ᱠᱳᱢᱯᱟᱱᱤ ᱡᱳᱨ ᱡᱚᱵᱚᱨᱮ ᱵᱚᱞᱚᱱ ᱜᱮᱭᱟ ᱠᱚ ᱢᱮᱱᱮᱜᱼᱟ᱾ ᱵᱟᱝᱟ, ᱨᱩᱱᱴᱟ ᱠᱳᱢᱯᱟᱱᱤ ᱫᱚ ᱟᱞᱮ ᱫᱚ ᱵᱟᱞᱮ ᱟᱲᱟᱜ ᱮᱭᱟ᱾ ᱪᱤᱠᱟᱹᱛᱮ ᱨᱩᱱᱴᱟ ᱠᱳᱢᱯᱟᱱᱤ ᱫᱚ ᱡᱩᱫᱤ ᱨᱩᱱᱴᱟ ᱠᱳᱢᱯᱟᱱᱤ ᱦᱤᱡᱩᱜ ᱨᱮᱭᱟᱜ ᱪᱮᱥᱴᱟᱭᱮᱫᱼᱟ, ᱟᱵᱚ ᱵᱷᱤᱛᱨᱤ ᱨᱮᱱ ᱡᱟᱦᱟᱸ ᱛᱤᱱᱟᱹᱜ ᱟᱵᱚᱨᱮᱱ ᱥᱟᱱᱛᱟᱲ ᱠᱚ, ᱩᱱᱠᱩ ᱟᱵᱚᱨᱮᱱ ᱫᱟᱞᱟᱞ ᱠᱚ ᱛᱟᱦᱮᱱ ᱠᱟᱱᱟ᱾ ᱨᱩᱱᱴᱟ ᱠᱳᱢᱯᱟᱱᱤ ᱫᱚ ᱟᱡ ᱛᱮᱫᱚ ᱚᱱᱠᱟ ᱫᱚ ᱵᱟᱭ ᱦᱮᱡ ᱫᱟᱲᱮᱭᱟᱜᱼᱟ᱾ ᱡᱩᱫᱤ ᱟᱵᱚᱨᱮᱱ ᱫᱟᱞᱟᱞ ᱠᱚ ᱛᱟᱦᱮᱱᱟ, ᱮᱱᱠᱷᱟᱱ ᱚᱴᱳᱢᱮᱴᱤᱠ ᱥᱟᱢᱵᱟᱣ ᱨᱮᱭᱟᱜ ᱫᱚᱭ ᱪᱮᱥᱴᱟᱭ ᱜᱮᱭᱟ᱾ ᱥᱚᱨᱠᱟᱨ ᱫᱚ ᱢᱤᱫ ᱦᱚᱲ ᱡᱚᱵᱚᱨᱡᱚᱥ ᱫᱚ ᱢᱟᱱᱮ ᱵᱟᱭ ᱵᱚᱞᱚ ᱫᱟᱲᱮᱭᱟᱜᱼᱟ᱾ ᱥᱚᱨᱠᱟᱨ ᱫᱚ ᱡᱚᱵᱚᱨᱡᱚᱥ ᱫᱚ ᱨᱮᱡ ᱨᱮᱭᱟᱜ ᱫᱚ, ᱟᱹᱫᱤᱵᱟᱹᱥᱤ ᱨᱮᱡ ᱨᱮᱭᱟᱜ ᱫᱚ ᱡᱚᱵᱚᱨᱡᱚᱥ ᱫᱚ ᱵᱟᱭ ᱪᱮᱥᱴᱟᱭᱟ᱾ ᱟᱵᱚᱨᱮᱱ ᱡᱟᱦᱟᱸ ᱛᱤᱱᱟᱹᱜ ᱫᱟᱞᱟᱞ ᱠᱚ ᱪᱮᱛᱟᱱ ᱛᱮ ᱱᱚᱣᱟ ᱡᱤᱱᱤᱥ ᱠᱟᱹᱢᱤ ᱪᱟᱹᱞᱩᱜ ᱠᱟᱱᱟ᱾ ᱡᱩᱫᱤ ᱩᱱᱠᱩ ᱟᱵᱚ ᱫᱟᱞᱟᱞ ᱪᱮᱫ ᱞᱮᱠᱟᱛᱮ ᱟᱵᱚ ᱵᱚᱱ ᱴᱮᱠᱟᱣ ᱫᱟᱨᱟᱢ ᱠᱚᱣᱟ, ᱩᱱᱠᱩ ᱫᱟᱞᱟᱞ ᱡᱩᱫᱤ ᱟᱵᱚ ᱵᱚᱱ ᱴᱮᱠᱟᱣ ᱫᱟᱨᱟᱢ ᱠᱚᱣᱟ, ᱮᱱᱠᱷᱟᱱ ᱟᱵᱚ, ᱢᱟᱱᱮ ᱱᱚᱣᱟ ᱟᱵᱚ ᱵᱚᱱ ᱩᱱᱠᱩ ᱥᱟᱶ ᱵᱚᱱ ᱴᱮᱠᱟᱣ ᱫᱟᱨᱟᱢ ᱠᱚᱣᱟ, ᱟᱵᱚ ᱵᱚᱱ ᱫᱟᱲᱮᱭᱟᱜᱼᱟ ᱩᱱᱠᱩ ᱥᱟᱶ᱾ ᱟᱨ ᱨᱩᱱᱴᱟ ᱠᱳᱢᱯᱟᱱᱤ ᱵᱟᱭ ᱦᱩᱭᱩᱜᱼᱟ᱾ ᱡᱟᱦᱟᱸ ᱞᱮᱠᱟ ᱪᱮ ᱵᱟᱵᱟ ᱛᱤᱞᱠᱟᱹ ᱢᱟᱹᱡᱷᱤ ᱛᱟᱠᱚ ᱥᱮᱫᱟᱭ ᱩᱱ ᱡᱚᱦᱚᱜ ᱢᱟᱱᱮ ᱞᱟᱹᱲᱦᱟᱹᱭ ᱞᱟᱜᱼᱟ ᱠᱚ, ᱵᱟᱵᱟ ᱛᱤᱞᱠᱟᱹ ᱢᱟᱹᱡᱷᱤ ᱦᱚᱸ ᱛᱟᱦᱮᱸᱫ ᱵᱟᱠᱚ ᱥᱟᱵ ᱫᱟᱲᱮᱭᱟᱜ ᱠᱟᱱ ᱛᱟᱦᱮᱸᱫ, ᱠᱤᱱᱛᱩ ᱟᱵᱚᱨᱮᱱ ᱚᱸᱰᱮ ᱫᱟᱞᱟᱞ ᱠᱚ ᱛᱟᱦᱮᱸᱭᱮᱱᱟ᱾ ᱟᱵᱚᱨᱮᱱ ᱦᱚᱲ ᱜᱮ ᱵᱟᱵᱟ ᱛᱤᱞᱠᱟᱹ ᱢᱟᱹᱡᱷᱤ ᱤᱝᱨᱮᱡᱽ ᱥᱟᱶ ᱮ ᱞᱟᱹᱲᱦᱟᱹᱭ ᱞᱟᱜᱼᱟ, ᱞᱟᱹᱲᱦᱟᱹᱭ ᱠᱟᱛᱮᱫ ᱟᱡ ᱫᱚ ᱩᱠᱩᱭᱮᱱᱟ, ᱢᱟᱱᱮ ᱤᱧ ᱟᱞᱚᱧ ᱠᱚ ᱥᱟᱵ ᱫᱟᱲᱮᱭᱟᱹᱧ ᱢᱟ ᱠᱷᱟᱹᱛᱤᱨ᱾ ᱡᱩᱫᱤ ᱤᱧ ᱠᱚ ᱥᱟᱵᱤᱧᱟ, ᱵᱟᱵᱟ ᱛᱤᱞᱠᱟᱹ ᱢᱟᱹᱡᱷᱤ ᱢᱮᱱᱮᱫ ᱛᱟᱦᱮᱸᱫ, ᱮᱱᱠᱷᱟᱱ ᱟᱞᱮᱭᱟᱜ ᱛᱟᱦᱞᱮ ᱴᱤᱢ ᱚᱴᱳᱢᱮᱴᱤᱠ ᱫᱩᱨᱵᱚᱞᱚᱜᱼᱟ᱾ ᱵᱟᱵᱟ ᱛᱤᱞᱠᱟᱹ ᱢᱟᱹᱡᱷᱤ ᱛᱟᱦᱮᱸᱫ ᱚᱱᱠᱟᱭ ᱢᱮᱱᱮᱫᱼᱟ, ᱠᱤᱱᱛᱩ ᱟᱵᱚᱨᱤᱱ ᱡᱟᱦᱟᱸ ᱛᱤᱱᱟᱹᱜ ᱟᱵᱚ ᱟᱹᱫᱤᱵᱟᱹᱥᱤ ᱦᱚᱲ ᱪᱮᱛᱟᱱ ᱨᱮ ᱩᱱᱠᱩ ᱯᱩᱭᱥᱟᱹ ᱞᱳᱵᱷ ᱠᱚ ᱫᱮᱠᱷᱟᱣᱟᱫ ᱠᱚᱣᱟ, ᱯᱩᱭᱥᱟᱹ ᱞᱳᱵᱷ ᱠᱚ ᱫᱮᱠᱷᱟᱣᱟᱫ ᱠᱚᱣᱟ᱾ ᱛᱟᱭᱱᱚᱢ ᱩᱱᱤ ᱵᱟᱵᱟ ᱛᱤᱞᱠᱟᱹ ᱢᱟᱹᱡᱷᱤ ᱫᱚ ᱠᱚ ᱞᱟᱹᱭ ᱚᱰᱚᱠ ᱠᱮᱫᱟ, ᱱᱚᱰᱮ ᱢᱮᱱᱟᱭᱟ ᱢᱮᱱᱛᱮ, ᱱᱚᱣᱟ ᱵᱤᱨ ᱨᱮ ᱢᱮᱱᱟᱭᱟ ᱢᱮᱱᱛᱮ ᱵᱟᱵᱟ ᱛᱤᱞᱠᱟᱹ ᱢᱟᱹᱡᱷᱤ᱾ ᱚᱱᱟ ᱚᱱᱠᱟ ᱜᱮ ᱱᱤᱛᱚᱜ ᱦᱚᱸ ᱟᱵᱚᱨᱤᱱ ᱡᱟᱦᱟᱸ ᱛᱤᱱᱟᱹᱜ ᱢᱮᱱᱟᱜ ᱠᱚᱣᱟ ᱟᱹᱫᱤᱵᱟᱹᱥᱤ ᱥᱟᱱᱛᱟᱲ ᱠᱚ, ᱵᱟᱝᱢᱟ ᱡᱚᱛᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱵᱚᱨᱤᱱ ᱱᱚᱰᱮ ᱫᱚᱞᱟᱞ ᱠᱚ ᱚᱰᱚᱠᱚᱜ ᱠᱟᱱᱟ᱾ ᱫᱚᱞᱟᱞ ᱡᱩᱫᱤ ᱠᱚ ᱥᱟᱯᱷᱟᱭᱮᱱᱟ, ᱮᱱᱠᱷᱟᱱ ᱡᱚᱛᱚᱣᱟᱜ ᱥᱟᱯᱷᱟᱜᱼᱟ᱾ ᱟᱨ ᱚᱱᱠᱟ ᱡᱩᱫᱤ ᱟᱵᱚ ᱱᱤᱛᱚᱜ ᱫᱚᱞᱟᱞ ᱠᱚ ᱚᱰᱚᱠᱚᱜ ᱨᱮᱦᱚᱸ, ᱡᱩᱫᱤ ᱟᱵᱚ ᱡᱩᱢᱤᱫ ᱱᱤᱛᱚᱜ ᱵᱚᱱ ᱛᱟᱦᱮᱱᱟ, ᱡᱟᱦᱟᱸ ᱛᱤᱱᱟᱹᱜ ᱢᱮᱱᱟᱜ ᱵᱚᱱᱟ, ᱡᱟᱦᱟᱸ ᱛᱤᱱᱟᱹᱜ ᱵᱟᱝ ᱫᱚᱞᱟᱞ ᱦᱚᱲ ᱢᱮᱱᱟᱜ ᱵᱚᱱᱟ, ᱟᱵᱚ ᱡᱩᱫᱤ ᱡᱩᱢᱤᱫ ᱵᱚᱱ ᱛᱟᱦᱮᱱᱟ, ᱮᱱᱠᱷᱟᱱ ᱥᱚᱨᱠᱟᱨ ᱫᱚ ᱵᱟᱭ ᱦᱤᱡᱩᱜᱼᱟ, ᱡᱳᱨ ᱡᱚᱵᱚᱨᱡᱚᱥ ᱫᱚ ᱵᱟᱭ ᱦᱤᱡᱩᱜᱼᱟ, ᱩᱱᱤ ᱵᱟᱭ ᱵᱚᱞᱚᱱᱟ᱾ ᱱᱤᱛᱚᱜ ᱟᱯᱮ ᱪᱮᱫ ᱯᱮ ᱩᱭᱦᱟᱹᱨ ᱟᱠᱟᱫᱼᱟ ᱥᱚᱨᱠᱟᱨ? ᱟᱞᱮ ᱞᱮ ᱩᱭᱦᱟᱹᱨ ᱟᱠᱟᱫᱼᱟ, ᱟᱞᱮ ᱞᱮ ᱩᱭᱦᱟᱹᱨ ᱟᱠᱟᱫᱼᱟ, ᱱᱚᱰᱮ ᱫᱚ ᱠᱳᱢᱯᱟᱱᱤ ᱫᱚ ᱵᱟᱞᱮ ᱟᱹᱜᱩ ᱦᱚᱪᱚ ᱟᱭᱟ, ᱠᱳᱢᱯᱟᱱᱤ ᱵᱟᱞᱮ ᱦᱮᱡ ᱦᱚᱪᱚ ᱟᱭᱟ᱾ ᱟᱞᱮᱭᱟᱜ ᱫᱚ ᱢᱩᱪᱟᱹᱫ ᱤᱭᱟᱹ ᱫᱚ ᱦᱩᱭᱩᱜ ᱠᱟᱱᱟ, ᱠᱳᱢᱯᱟᱱᱤ ᱵᱟᱞᱮ ᱦᱮᱡ ᱦᱚᱪᱚ, ᱡᱟᱦᱟᱸ ᱛᱤᱱᱟᱹᱜ ᱪᱮᱥᱴᱟᱭᱮᱫᱼᱟ ᱥᱚᱨᱠᱟᱨ ᱫᱚ, ᱚᱱᱠᱟ ᱫᱚ ᱞᱟᱜᱟ ᱨᱮᱭᱟᱜ ᱫᱚ ᱵᱟᱭ ᱪᱮᱥᱴᱟᱭᱮᱫᱼᱟ᱾ ᱥᱚᱨᱠᱟᱨ ᱫᱚᱭ ᱪᱮᱥᱴᱟᱭᱮᱫᱼᱟ ᱡᱮ ᱟᱵᱚᱨᱮᱱ ᱦᱚᱲ ᱪᱮᱫ ᱞᱮᱠᱟ ᱨᱮ ᱯᱩᱭᱥᱟᱹᱧ ᱮᱢᱟ ᱠᱚᱣᱟ, ᱞᱚᱵᱷᱟᱣᱮᱫ ᱠᱚᱣᱟᱭ, ᱟᱵᱚᱨᱮᱱ ᱦᱚᱲ ᱡᱟᱦᱟᱸ ᱞᱮᱠᱟ ᱮᱜᱽᱨᱤ ᱦᱚᱪᱚᱭᱮᱫ ᱠᱚᱣᱟᱭ, ᱨᱟᱹᱡᱤ ᱦᱚᱪᱚᱭᱮᱫ ᱠᱚᱣᱟᱭ, ᱟᱨ ᱱᱚᱰᱮ ᱟᱞᱮ ᱴᱷᱮᱱ ᱵᱮᱱᱟᱣ ᱯᱮ ᱢᱮᱱᱛᱮ ᱩᱱᱠᱩ ᱦᱚᱲ ᱠᱚ ᱟᱠᱚ ᱯᱩᱭᱥᱟᱹ ᱛᱮᱠᱚ ᱟᱹᱠᱷᱨᱤᱧᱚᱜ ᱠᱟᱱᱟ ᱪᱮ, ᱩᱱᱠᱩ ᱟᱠᱚ ᱠᱚ ᱢᱮᱱᱮᱫᱼᱟ, ᱮᱱᱠᱷᱟᱱ ᱟᱵᱚ ᱫᱚ ᱵᱟᱵᱚᱱ ᱨᱮᱵᱮᱱᱟ᱾ ᱚᱱᱟ ᱫᱚ ᱡᱟᱦᱟᱸ ᱛᱤᱱᱟᱹᱜ ᱫᱚᱞᱟᱞᱤ ᱠᱚ ᱚᱰᱚᱠᱚᱜ ᱠᱟᱱᱟ, ᱩᱱᱠᱩ ᱡᱚᱛᱚ ᱟᱵᱚ ᱫᱚ ᱡᱟᱦᱟᱸ ᱜᱮ ᱢᱟᱲ ᱠᱚᱣᱟ ᱵᱚᱱ, ᱵᱟᱠᱷᱟᱱ ᱜᱚᱡ ᱠᱚᱣᱟ ᱵᱚᱱ, ᱪᱮᱫ ᱵᱚᱱ ᱪᱤᱠᱟ ᱠᱚᱣᱟ, ᱚᱱᱟ ᱫᱚ ᱱᱟᱦᱟᱜ ᱢᱩᱪᱟᱹᱫ ᱱᱤᱥᱯᱚᱛᱤ ᱠᱟᱱᱟ᱾ ᱢᱩᱨᱢᱩ, ᱟᱹᱛᱩ ᱛᱟᱞᱮ ᱫᱚ ᱠᱟᱱᱴᱟᱵᱚᱱᱤ᱾ ᱟᱞᱮ ᱫᱚ ᱨᱩᱢᱴᱟ ᱠᱳᱢᱯᱟᱱᱤ ᱫᱚ ᱱᱚᱰᱮ ᱫᱚ ᱵᱟᱞᱮ ᱟᱲᱟᱜᱟ, ᱢᱟᱱᱮ ᱵᱟᱞᱮ ᱟᱲᱟᱜᱟ᱾ ᱟᱞᱮ ᱡᱟᱦᱟᱸ ᱞᱮᱠᱟ ᱞᱮ ᱟᱹᱥᱩᱞ ᱦᱤᱡᱩᱜ ᱠᱟᱱᱟ, ᱚᱱᱠᱟ ᱜᱮᱞᱮ ᱟᱹᱥᱩᱞᱚᱜᱼᱟ ᱟᱞᱮ ᱚᱛ ᱦᱟᱥᱟ ᱨᱮ᱾ ᱟᱨ ᱱᱚᱣᱟ ᱠᱳᱢᱯᱟᱱᱤ ᱫᱚ ᱵᱤᱞᱠᱩᱞ ᱵᱟᱞᱮ ᱟᱲᱟᱜᱟ᱾ ᱟᱞᱮ ᱨᱮᱱ ᱜᱤᱫᱽᱨᱟᱹ ᱯᱤᱫᱽᱨᱟᱹ ᱠᱚ ᱱᱚᱣᱟ ᱦᱟᱥᱟ ᱠᱚᱨᱮ ᱠᱚ ᱟᱹᱥᱩᱞᱚᱜᱼᱟ, ᱚᱱᱟᱜᱮ ᱟᱞᱮ ᱫᱚ ᱵᱮᱥ ᱞᱮ ᱵᱷᱟᱹᱵᱤᱭᱮᱫᱼᱟ᱾ ᱟᱨ ᱡᱟᱦᱟᱸᱭ ᱨᱩᱢᱴᱟ ᱠᱳᱢᱯᱟᱱᱤ ᱦᱤᱡᱩᱜᱼᱟᱭ, ᱩᱱᱤ ᱫᱚ ᱵᱤᱞᱠᱩᱞ ᱜᱮ ᱵᱟᱞᱮ ᱟᱲᱟᱜ ᱮᱭᱟ᱾ ᱥᱚᱨᱠᱟᱨ ᱢᱟ ᱢᱮᱱᱟᱭ ᱡᱳᱨ ᱡᱚᱵᱚᱨ ᱱᱚᱰᱮ ᱠᱳᱢᱯᱟᱱᱤ ᱵᱟᱹᱭᱥᱟᱹᱣ ᱜᱮᱭᱟ᱾ ᱵᱟᱝᱜᱮ, ᱵᱟᱞᱮ ᱟᱲᱟᱜᱟ, ᱵᱤᱞᱠᱩᱞ ᱜᱮ ᱵᱟᱞᱮ ᱟᱲᱟᱜᱟ᱾ ᱪᱟᱹᱠᱨᱤ ᱦᱚᱸ ᱵᱟᱞᱮ ᱫᱚᱨᱠᱟᱨᱚᱜ ᱠᱟᱱᱟ, ᱪᱮ ᱴᱟᱠᱟ ᱯᱩᱭᱥᱟᱹ ᱦᱚᱸ ᱵᱟᱞᱮ ᱫᱚᱨᱠᱟᱨᱚᱜ ᱠᱟᱱᱟ, ᱪᱮ ᱪᱮᱫ ᱦᱚᱸ ᱵᱟᱞᱮ ᱫᱚᱨᱠᱟᱨᱚᱜ ᱠᱟᱱᱟ᱾ ᱦᱮᱸ᱾ ᱟᱞᱮᱭᱟᱜ ᱡᱟᱦᱟᱸ ᱛᱤᱱᱟᱹᱜ ᱚᱛ ᱦᱟᱥᱟ ᱢᱮᱱᱟᱜᱼᱟ, ᱤᱱᱟᱹᱜ ᱨᱮᱜᱮ ᱞᱮ ᱟᱹᱥᱩᱞᱚᱜᱼᱟ, ᱚᱱᱟᱜᱮ ᱟᱞᱮ ᱫᱚ ᱵᱮᱥ ᱞᱮ ᱵᱷᱟᱹᱵᱤᱭᱮᱫᱼᱟ᱾ ᱥᱚᱨᱠᱟᱨ ᱟᱯᱮ ᱴᱟᱠᱟᱭ ᱮᱢᱟ ᱯᱮᱭᱟ? ᱵᱟᱝᱟ, ᱞᱟᱠᱷ ᱞᱟᱠᱷ ᱴᱟᱠᱟ᱾ ᱴᱟᱠᱟ ᱦᱚᱸ ᱵᱟᱝᱟ, ᱟᱞᱮ ᱫᱚ ᱴᱟᱠᱟ ᱛᱮᱫᱚ ᱵᱟᱞᱮ ᱟᱹᱠᱷᱨᱤᱧᱚᱜᱼᱟ᱾ ᱟᱞᱮᱭᱟᱜ ᱡᱟᱦᱟᱸ ᱛᱤᱱᱟᱹᱜ ᱚᱛ ᱦᱟᱥᱟ ᱢᱮᱱᱟᱜᱼᱟ, ᱟᱞᱮ ᱫᱚ ᱤᱱᱟᱹᱜ ᱨᱮᱜᱮ ᱞᱮ ᱟᱹᱥᱩᱞᱚᱜᱼᱟ᱾ ᱢᱤᱫ ᱪᱟᱨᱮᱡ ᱦᱚᱸ ᱵᱟᱞᱮ ᱟᱲᱟᱜᱟ, ᱪᱮ ᱢᱤᱫ ᱵᱤᱛᱟᱹ ᱦᱚᱸ ᱵᱟᱞᱮ ᱟᱲᱟᱜᱟ, ᱪᱮᱫ ᱦᱚᱸ ᱵᱟᱞᱮ ᱟᱲᱟᱜᱟ ᱟᱞᱮ ᱫᱚ᱾ ᱵᱟᱝᱟ ᱢᱟᱱᱮ ᱵᱟᱝᱟ, ᱨᱩᱢᱴᱟ ᱠᱳᱢᱯᱟᱱᱤ ᱫᱚ ᱱᱚᱰᱮ ᱫᱚ ᱵᱟᱞᱮ ᱟᱲᱟᱜᱟ᱾ ᱦᱩᱭᱩᱜ ᱠᱟᱱᱟ ᱢᱟᱱᱚᱛᱟᱱ ᱥᱟᱹᱞᱩ ᱠᱤᱥᱠᱩ, ᱟᱹᱛᱩ ᱰᱟᱦᱟᱨᱰᱤ ᱰᱟᱸᱰᱵᱩᱥ᱾ ᱟᱫᱚ ᱛᱮᱦᱮᱧ ᱡᱟᱦᱟᱱᱟᱜ ᱜᱟᱯᱟ ᱱᱤᱛᱚᱜ ᱱᱚᱰᱮ ᱠᱟᱱᱴᱟᱵᱩᱱᱤ ᱟᱹᱛᱩ ᱨᱮ ᱢᱮᱱᱟᱜ ᱞᱤᱧᱟ᱾ ᱜᱟᱯᱟ ᱡᱟᱦᱟᱸ ᱯᱚᱞᱞᱤ ᱥᱚᱵᱷᱟ ᱱᱚᱰᱮ ᱠᱚ ᱫᱚᱦᱚ ᱟᱠᱟᱫᱼᱟ, ᱨᱟᱭᱨᱚᱝᱯᱩᱨ ᱵᱞᱚᱠ ᱯᱟᱦᱴᱟ ᱥᱮᱫ ᱠᱷᱚᱱ ᱱᱚᱣᱟ ᱯᱚᱞᱞᱤ ᱥᱚᱵᱷᱟ ᱨᱮ ᱜᱟᱯᱟ ᱥᱮᱞᱮᱫ ᱦᱩᱭᱩᱜᱼᱟ ᱱᱟᱦᱟᱜ᱾ ᱟᱨ ᱱᱚᱰᱮ ᱫᱚ ᱟᱞᱮ ᱡᱟᱦᱟᱸ ᱱᱚᱣᱟ ᱰᱟᱸᱰᱵᱳᱥ, ᱤᱪᱟᱹᱜ ᱜᱷᱩᱴᱩ ᱟᱨ ᱠᱟᱱᱴᱟᱵᱚᱱᱤ ᱦᱚᱲ ᱫᱚᱞᱮ ᱱᱤᱥᱯᱚᱛᱤ ᱟᱠᱟᱫᱼᱟ ᱡᱮ ᱚᱛ ᱦᱟᱥᱟ ᱫᱚ ᱵᱟᱞᱮ ᱮᱢᱚᱜᱼᱟ᱾ ᱪᱮᱫ ᱞᱟᱹᱜᱤᱫ ᱱᱚᱣᱟ ᱚᱛ ᱦᱟᱥᱟ ᱞᱮ ᱮᱢ ᱞᱮᱠᱷᱟᱱ ᱟᱞᱮ ᱚᱠᱟ ᱨᱮᱞᱮ ᱟᱹᱥᱩᱞᱚᱜᱼᱟ? ᱟᱨ ᱱᱚᱣᱟ ᱚᱛ ᱦᱟᱥᱟ ᱠᱷᱚᱱ ᱜᱮ ᱥᱮᱫᱟᱭ ᱠᱷᱚᱱ ᱱᱚᱰᱮ ᱜᱮᱞᱮ ᱦᱟᱨᱟ ᱟᱠᱟᱱᱟ, ᱵᱩᱨᱩ ᱟᱠᱟᱱᱟᱞᱮ᱾ ᱟᱨ ᱱᱚᱰᱮ ᱡᱟᱦᱟᱸ ᱛᱤᱱᱟᱹᱜ ᱟᱵᱚ ᱠᱷᱮᱨᱣᱟᱲ ᱦᱚᱯᱚᱱ ᱠᱚ ᱢᱮᱱᱟᱜ ᱵᱚᱱᱟ, ᱡᱚᱛᱚ ᱦᱚᱲᱟᱜ ᱨᱟᱭᱨᱤᱛ ᱟᱨ ᱟᱹᱨᱤᱪᱟᱹᱞᱤ ᱥᱟᱱᱛᱟᱲ ᱦᱚᱯᱚᱱᱟᱜ ᱫᱚ ᱟᱹᱰᱤ ᱱᱟᱯᱟᱭ ᱜᱮᱭᱟ, ᱥᱚᱨᱚᱥ ᱜᱮᱭᱟ᱾ ᱨᱤᱞᱟᱹᱢᱟᱞᱟ ᱫᱟᱜ ᱞᱮᱠᱟ, ᱡᱷᱟᱨᱱᱟ ᱫᱟᱜ ᱞᱮᱠᱟ ᱨᱤᱞᱟᱹᱢᱟᱞᱟ, ᱨᱤᱞᱤᱢ ᱨᱤᱞᱤᱢ ᱱᱚᱣᱟ ᱥᱟᱱᱛᱟᱲ ᱠᱷᱮᱨᱣᱟᱲ ᱡᱟᱹᱛᱤ᱾ ᱟᱨ ᱱᱚᱣᱟ ᱡᱟᱹᱛᱤ ᱵᱟᱝᱠᱷᱟᱱ ᱱᱚᱰᱮ ᱠᱚ ᱨᱩᱝᱴᱟ ᱠᱳᱢᱯᱟᱱᱤ ᱦᱮᱡ ᱞᱮᱱᱠᱷᱟᱱ ᱱᱚᱣᱟ ᱦᱚᱸ ᱵᱚᱠᱚᱞ ᱵᱚᱰᱮᱜᱼᱟ᱾ ᱡᱟᱦᱟᱸ ᱞᱮᱠᱟ ᱟᱦᱟᱨ ᱫᱟᱜ ᱠᱚ ᱵᱚᱠᱚᱞ ᱵᱚᱰᱮᱜᱼᱟ, ᱚᱱᱠᱟ ᱱᱚᱣᱟ ᱵᱟᱹᱭ ᱵᱟᱹᱭᱛᱮ ᱱᱚᱣᱟ ᱟᱵᱚᱣᱟᱜ ᱡᱟᱦᱟᱸ ᱥᱚᱢᱟᱡᱽ ᱢᱮᱱᱟᱜᱼᱟ, ᱱᱚᱣᱟ ᱱᱟᱦᱟᱜ ᱠᱚ ᱵᱚᱠᱚᱞ ᱵᱚᱰᱮ ᱞᱟᱹᱜᱤᱫ᱾ ᱟᱫᱚ ᱚᱱᱟ ᱛᱮᱜᱮ ᱟᱨ ᱱᱤᱛᱚᱜ ᱫᱚ ᱟᱞᱮ ᱫᱚᱞᱮ ᱡᱚᱛᱚ ᱞᱮ ᱪᱮᱸᱜᱷᱟ ᱴᱷᱤᱠ ᱠᱟᱱᱟ᱾ ᱟᱨ ᱱᱚᱝᱠᱟ ᱞᱮ ᱪᱮᱸᱜᱷᱟ ᱟᱠᱟᱱᱟ, ᱡᱟᱦᱟᱸ ᱞᱮᱠᱟ ᱜᱮ ᱡᱟᱦᱟᱸ ᱛᱤᱱᱟᱹᱜ ᱴᱟᱠᱟ ᱯᱚᱭᱥᱟ ᱞᱟᱞᱚᱪ ᱠᱚ ᱮᱢᱟ ᱞᱮ, ᱟᱞᱮ ᱵᱟᱞᱮ ᱞᱟᱞᱚᱪᱚᱜᱼᱟ, ᱵᱟᱞᱮ ᱞᱚᱵᱷᱟᱣᱚᱜᱼᱟ᱾ ᱟᱨ ᱟᱞᱮ ᱫᱚ ᱟᱞᱮ ᱛᱮᱜᱮᱞᱮ ᱟᱞᱮᱭᱟᱜ ᱵᱤᱠᱟᱥ ᱨᱮᱭᱟᱜ ᱩᱛᱱᱟᱹᱣ ᱰᱟᱦᱟᱨ ᱫᱚ ᱟᱞᱮ ᱛᱮᱜᱮᱞᱮ ᱯᱟᱸᱡᱟ ᱧᱟᱢᱟ᱾ ᱡᱟᱦᱟᱸ ᱞᱮᱠᱟ ᱥᱮᱫᱟᱭ ᱟᱵᱚᱨᱮᱱ ᱦᱟᱯᱲᱟᱢ ᱠᱚ ᱱᱚᱣᱟ ᱚᱛ ᱦᱟᱥᱟ ᱞᱟᱹᱜᱤᱫ ᱞᱟᱹᱲᱦᱟᱹᱭ ᱞᱮᱫᱼᱟ ᱠᱚ, ᱥᱤᱫᱩ ᱠᱟᱹᱱᱦᱩ, ᱪᱟᱸᱫᱽ ᱵᱷᱟᱭᱨᱳ, ᱵᱟᱵᱟ ᱛᱤᱞᱠᱟᱹ ᱢᱟᱹᱡᱷᱤ, ᱵᱤᱨᱥᱟᱹ ᱢᱩᱱᱰᱟᱹ, ᱟᱵᱚᱣᱟᱜ ᱡᱟᱦᱟᱸ ᱟᱵᱚ ᱟᱹᱛᱩ, ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱹᱞᱩ ᱦᱩᱭᱩᱜᱼᱟ᱾ ᱟᱨ ᱱᱚᱣᱟ ᱨᱟᱡᱽ ᱱᱚᱣᱟ ᱦᱚᱸ ᱠᱚ ᱚᱱᱠᱟᱱᱟᱜ ᱠᱚ ᱫᱟᱲᱮ ᱠᱚ ᱮᱢ ᱟᱠᱟᱫ ᱵᱚᱱᱟ, ᱡᱟᱦᱟᱸ ᱵᱷᱟᱨᱚᱛ ᱥᱚᱝᱵᱤᱫᱷᱟᱱ ᱨᱮ ᱡᱟᱦᱟᱱᱟᱜ ᱵᱟᱵᱟ ᱥᱟᱦᱮᱵᱽ ᱟᱢᱵᱮᱫᱠᱚᱨ ᱱᱚᱣᱟ ᱯᱷᱤᱯᱛᱷ ᱥᱤᱰᱩᱞ ᱮᱨᱤᱭᱟᱭ ᱵᱮᱱᱟᱣ ᱦᱚᱴᱚ ᱟᱠᱟᱫᱼᱟ᱾ ᱱᱚᱰᱮ ᱫᱚ ᱟᱵᱚᱣᱟᱜ ᱟᱹᱛᱩ ᱫᱤᱥᱚᱢ ᱨᱮᱫᱚ ᱟᱵᱚᱣᱟᱜ ᱨᱟᱡᱽ ᱜᱮ ᱦᱩᱭᱩᱜᱼᱟ᱾ ᱟᱨ ᱚᱱᱟ ᱵᱟᱹᱭ ᱵᱟᱹᱭᱛᱮ ᱚᱱᱟ ᱱᱤᱛᱚᱜ ᱟᱵᱚᱨᱮᱱ ᱦᱚᱲ ᱠᱚ ᱪᱮᱸᱜᱷᱟ ᱟᱠᱟᱱᱟ, ᱟᱹᱰᱤᱜᱟᱱ ᱠᱚ ᱪᱮᱸᱜᱷᱟᱭᱮᱱ ᱛᱟᱦᱮᱱᱟ᱾ ᱢᱟᱲᱟᱝ ᱡᱟᱦᱟᱸ ᱞᱮᱠᱟ ᱠᱚ ᱮᱲᱮᱭᱮᱫ ᱵᱚᱱ ᱛᱟᱦᱮᱸᱫ, ᱵᱷᱩᱲᱩᱡᱮᱫ ᱵᱚᱱ ᱛᱟᱦᱮᱸᱫ ᱠᱚ, ᱱᱤᱛᱚᱜ ᱫᱚ ᱚᱱᱟ ᱫᱚ ᱵᱟᱝ ᱦᱩᱭᱩᱜᱼᱟ᱾ ᱟᱨ ᱱᱤᱛᱚᱜ ᱟᱵᱚᱨᱮᱱ ᱡᱟᱦᱟᱸ ᱵᱚᱭᱦᱟ ᱵᱩᱦᱤᱱ ᱠᱚ, ᱠᱩᱲᱤ ᱵᱩᱦᱤᱱ ᱠᱚ ᱯᱩᱨᱟᱹ ᱪᱤᱨᱜᱟᱹᱞ ᱜᱮ ᱢᱮᱱᱟᱜ ᱞᱮᱭᱟ᱾ ᱟᱨ ᱜᱟᱯᱟ ᱫᱤᱱ ᱨᱮᱦᱚᱸ ᱱᱟᱜ ᱟᱞᱮᱭᱟᱜ ᱡᱚᱭ ᱜᱮ ᱦᱩᱭᱩᱜᱼᱟ ᱢᱮᱱᱛᱮ ᱟᱞᱮ ᱫᱚᱞᱮ ᱴᱷᱟᱹᱣᱠᱟᱹ ᱟᱠᱟᱱᱟ᱾